ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ ᱱᱚᱣᱟ ᱚᱞ ᱤᱛᱩᱱ ᱟᱥᱲᱟ ᱤᱭᱩᱴᱩᱵᱽ ᱪᱮᱱᱮᱞ ᱱᱮᱰᱨᱟ ᱨᱮ᱾ ᱛᱚᱵᱮ ᱪᱚᱞᱚ, ᱛᱮᱦᱮᱧ ᱫᱚ ᱵᱮᱥᱤᱠ ᱨᱮᱱᱟᱜ ᱪᱮᱯᱴᱟᱨ ᱱᱚᱢᱵᱚᱨ 7 ᱵᱚ ᱧᱮᱞᱮᱜᱼᱟ, 7 ᱱᱚᱢᱵᱚᱨ, ᱦᱮᱸ ᱥᱮ? ᱪᱮᱫᱟᱜ ᱠᱚ ᱚᱞᱚᱜᱼᱟ, ᱦᱮᱸ ᱥᱮ? ᱪᱮᱫᱟᱜ ᱠᱚ ᱚᱞᱚᱜᱼᱟ, ᱚᱱᱟ ᱜᱮᱵᱚ ᱧᱮᱞ ᱞᱮᱜᱮ᱾ ᱠᱟᱹᱦᱱᱤ ᱫᱟᱨᱟᱭᱛᱮ ᱱᱚᱣᱟ ᱫᱚ ᱚᱞ ᱟᱠᱟᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱛᱚᱵᱮ ᱪᱚᱞᱚ, ᱧᱮᱞ ᱠᱟᱜ ᱞᱮᱜᱮ ᱵᱚ ᱪᱮᱫ ᱚᱞ ᱟᱠᱟᱱᱟ ᱱᱚᱣᱟ ᱨᱮ᱾ ᱠᱟᱹᱱᱦᱩ ᱜᱤᱫᱽᱨᱟᱹ ᱵᱟᱭ ᱚᱞᱚᱜᱼᱟ᱾ ᱚᱠᱚᱭ ᱵᱟᱭ ᱚᱞᱚᱜᱼᱟ? ᱠᱟᱹᱱᱦᱩ ᱜᱤᱫᱽᱨᱟᱹ᱾ ᱠᱟᱹᱱᱦᱩ ᱜᱤᱫᱽᱨᱟᱹ ᱵᱟᱭ ᱚᱞᱚᱜᱼᱟ᱾ ᱟᱡ ᱛᱟᱛᱟ ᱫᱚ ᱰᱟᱹᱝᱨᱤ ᱜᱩᱯᱤᱭᱟᱭ, ᱟᱫᱚ ᱟᱡ ᱦᱚᱸ ᱩᱱᱤᱜᱮ ᱯᱟᱸᱡᱟ ᱠᱟᱭᱟᱭ᱾ ᱚᱠᱚᱭ ᱰᱟᱹᱝᱨᱤ ᱜᱩᱯᱤᱭᱟᱭ? ᱟᱡ ᱛᱟᱛᱟ᱾ ᱟᱜ ᱥᱟᱨ ᱠᱚᱭ ᱥᱟᱵ ᱠᱟᱜᱼᱟ ᱟᱨᱮ ᱛᱩᱧ ᱤᱰᱩᱞ ᱵᱟᱲᱟ ᱡᱚᱝᱟ᱾ ᱢᱤᱫ ᱫᱤᱱ ᱩᱱᱠᱩ ᱰᱟᱦᱟᱨ ᱟᱲᱮ ᱨᱮᱠᱤᱱ ᱜᱩᱯᱤ ᱠᱟᱱ ᱛᱟᱦᱮᱸᱫ᱾ ᱚᱠᱟ ᱨᱮᱠᱤᱱ ᱜᱩᱯᱤ ᱠᱟᱱ ᱛᱟᱦᱮᱸᱱᱟ? ᱰᱟᱦᱟᱨ ᱟᱲᱮ ᱨᱮ᱾ ᱟᱫᱚ ᱩᱱ ᱡᱚᱦᱚᱜ ᱛᱤᱱᱤᱱ ᱚᱞᱚᱜ ᱜᱤᱫᱽᱨᱟᱹ ᱡᱚᱢᱠᱟᱣ ᱟᱛᱮ ᱚᱱᱠᱟᱛᱮ ᱟᱥᱲᱟ ᱠᱚ ᱥᱮᱱᱚᱜ ᱠᱟᱱ ᱛᱟᱦᱮᱱᱟ᱾ ᱚᱠᱚᱭ ᱠᱚ ᱥᱮᱱᱚᱜ ᱠᱟᱱ ᱛᱟᱦᱮᱱᱟ ᱟᱥᱲᱟ ᱛᱮ? ᱚᱞᱚᱜ ᱜᱤᱫᱽᱨᱟᱹ᱾ ᱦᱮᱸ, ᱟᱫᱚ ᱠᱟᱹᱱᱦᱩ ᱩᱱᱠᱩᱭ ᱠᱚᱭᱚᱜ ᱠᱮᱫ ᱠᱚᱣᱟ᱾ ᱟᱫᱚ ᱛᱟᱛᱟ ᱛᱮᱫ ᱫᱚ ᱟᱫᱚᱭ ᱢᱮᱱ ᱜᱚᱫ ᱠᱮᱫᱟ, "ᱵᱚᱱᱚ, ᱧᱮᱞ ᱠᱮᱫ ᱠᱚᱣᱟᱢ? ᱩᱱᱠᱩ ᱟᱢ ᱞᱮᱠᱟᱱ ᱜᱤᱫᱽᱨᱟᱹ ᱜᱮ ᱛᱤᱱᱟᱹᱜ ᱨᱟᱹᱥᱠᱟᱹ ᱜᱮ ᱚᱞᱚᱜ ᱠᱚ ᱥᱮᱱᱚᱜ ᱠᱟᱱᱟ᱾" ᱚᱠᱚᱭ ᱢᱮᱱᱮᱜᱼᱟ? ᱟᱡ ᱛᱟᱛᱟᱭ ᱢᱮᱱ ᱮᱫᱟ᱾ "ᱟᱫᱚ ᱟᱢ ᱦᱚᱸ ᱛᱟᱞᱟᱝ ᱥᱮᱱᱚᱜ ᱢᱮ᱾" ᱚᱠᱚᱭ ᱢᱮᱱ ᱠᱮᱜᱼᱟ? ᱟᱡ ᱛᱟᱛᱟᱭ ᱢᱮᱱ ᱮᱫᱟ᱾ ᱟᱫᱚ ᱠᱟᱹᱱᱦᱩᱭ ᱢᱮᱱ ᱜᱚᱫ ᱠᱮᱫᱟ, "ᱮᱛᱮ ᱛᱟᱛᱟ, ᱟᱫᱚ ᱪᱮᱫᱟᱜ ᱠᱚ ᱚᱞᱚᱜᱼᱟ?" ᱠᱟᱹᱱᱦᱩᱭ ᱠᱩᱞᱤ ᱠᱟᱱᱟ, ᱢᱮᱛᱟᱭ ᱠᱟᱱᱟ, ᱟᱡ ᱛᱟᱛᱟᱭ ᱠᱩᱞᱤ ᱠᱟᱱᱟ, "ᱮᱛᱮ ᱛᱟᱛᱟ, ᱪᱮᱫᱟᱜ ᱠᱚ ᱚᱞᱚᱜᱼᱟ?" ᱟᱨ ᱪᱮᱫ ᱮ ᱞᱟᱹᱭᱮᱜᱼᱟ, ᱟᱸᱡᱚᱢ ᱞᱮᱜᱮ ᱵᱚ᱾ ᱛᱟᱛᱟ ᱛᱮᱫ ᱮ ᱢᱮᱱ ᱜᱚᱫ ᱠᱮᱫᱟ, "ᱚᱞᱚᱜ ᱟᱠᱚ, ᱥᱮᱨᱮᱧ ᱠᱚ, ᱠᱟᱛᱷᱟ ᱠᱚᱠᱚ ᱪᱮᱫᱟ, ᱚᱱᱟᱛᱮ ᱵᱩᱫᱽᱫᱷᱤ ᱠᱚ ᱧᱟᱢᱚᱜᱼᱟ᱾" ᱠᱟᱹᱱᱦᱩᱭ ᱢᱮᱱ ᱜᱚᱫ ᱠᱮᱫᱟ, "ᱮᱛᱮ ᱛᱟᱛᱟ, ᱵᱩᱫᱽᱫᱷᱤ ᱫᱚ ᱪᱮᱫ ᱠᱟᱱᱟ?" ᱟᱫᱚ ᱛᱟᱛᱟ ᱛᱮᱫ ᱮ ᱢᱮᱱ ᱜᱚᱫ ᱠᱮᱫᱟ, "ᱵᱩᱫᱽᱫᱷᱤ ᱫᱚ ᱢᱤᱫ ᱞᱮᱠᱟᱱ ᱫᱟᱲᱮ ᱠᱟᱱᱟ, ᱚᱱᱟ ᱫᱟᱲᱮ ᱛᱮᱜᱮ ᱵᱩᱜᱤ ᱵᱟᱹᱲᱤᱡ ᱠᱚ ᱵᱟᱰᱟᱭ ᱧᱟᱢᱚᱜ ᱠᱟᱱᱟ᱾ ᱦᱮᱸ, ᱟᱨ ᱠᱟᱹᱢᱤ ᱠᱚ ᱜᱟᱱ ᱦᱚᱪᱚᱭ ᱨᱮᱭᱟᱜ ᱩᱭᱦᱟᱹᱨ ᱦᱤᱡᱩᱜᱼᱟ, ᱚᱱᱟ ᱞᱟᱹᱜᱤᱫ ᱠᱚ ᱚᱞᱚᱜᱼᱟ᱾" ᱤᱱᱟᱹ ᱯᱚᱨᱮ ᱟᱨᱦᱚᱸ ᱪᱮᱫ ᱮ ᱢᱮᱱᱮᱜᱼᱟ? ᱤᱱᱟᱹ ᱛᱟᱠ ᱨᱮ ᱢᱤᱫ ᱦᱚᱲ ᱥᱟᱭᱠᱮᱞ ᱛᱮ ᱫᱮᱡ ᱠᱟᱛᱮ ᱚᱱᱠᱟᱛᱮ ᱯᱟᱨᱚᱢ ᱤᱫᱤᱜ ᱠᱟᱱᱟ᱾ ᱟᱫᱚ ᱛᱟᱛᱟ ᱛᱮᱫ ᱮ ᱛᱚᱸᱜᱮ ᱤᱫᱤ ᱜᱚᱫ ᱠᱮᱫᱟ᱾ ᱚᱠᱚᱭᱮ ᱛᱚᱸᱜᱮ ᱤᱫᱤᱭᱮᱜᱼᱟ ᱨᱚᱲ? ᱛᱟᱛᱟ ᱛᱮᱫ᱾ ᱟᱫᱚ ᱪᱮᱫ ᱮ ᱢᱮᱱᱮᱜᱼᱟ? ᱢᱮᱱ ᱠᱮᱜᱼᱟᱭ, "ᱦᱟᱱᱮ ᱧᱮᱞ ᱢᱮ, ᱚᱱᱟ ᱰᱩᱞᱩᱝ ᱜᱟᱹᱰᱤ ᱟᱡ ᱛᱮᱜᱮ ᱫᱟᱹᱲ ᱠᱟᱜᱼᱟᱭ, ᱪᱤᱞᱤ ᱦᱚᱸ ᱵᱟᱠᱚ ᱴᱷᱮᱞᱟᱣ ᱟᱠᱟᱫᱟ᱾ ᱵᱩᱫᱽᱫᱷᱤ ᱫᱟᱲᱮ ᱛᱮᱜᱮ ᱚᱱᱟ ᱫᱚ ᱚᱱᱠᱟ ᱟᱹᱰᱤ ᱡᱩᱛ ᱠᱚ ᱵᱮᱱᱟᱣ ᱡᱩᱛ ᱟᱠᱟᱫᱟ᱾" ᱪᱮᱫ ᱫᱟᱲᱮ ᱛᱮ? ᱵᱩᱫᱽᱫᱷᱤ ᱫᱟᱲᱮ ᱛᱮ᱾ ᱟᱫᱚ ᱠᱟᱹᱱᱦᱩᱭ ᱢᱮᱱ ᱜᱚᱫ ᱠᱮᱫᱟ, "ᱦᱮᱸ, ᱟᱫᱚ ᱛᱟᱛᱟ, ᱪᱮᱫ ᱞᱮᱠᱟᱨᱮ ᱚᱱᱟ ᱠᱚᱫᱚ ᱟᱡ ᱛᱮᱜᱮ ᱫᱟᱹᱲ ᱟᱠᱟᱫᱟᱭ? ᱠᱟᱹᱱᱦᱩᱭ ᱢᱮᱱᱮᱜᱼᱟ, ᱚᱱᱟ ᱥᱟᱭᱠᱮᱞ ᱥᱮ ᱰᱩᱞᱩᱝ ᱜᱟᱹᱰᱤ ᱪᱮᱫ ᱞᱮᱠᱟᱨᱮ ᱟᱡ ᱛᱮᱜᱮ ᱫᱟᱹᱲ ᱟᱠᱟᱫᱟᱭ? ᱟᱫᱚ ᱪᱮᱫ ᱮ ᱞᱟᱹᱭᱮᱜᱼᱟ? ᱛᱟᱛᱟ ᱛᱮᱫ ᱮ ᱢᱮᱱ ᱜᱚᱫ ᱠᱮᱫᱟ, ᱚᱱᱟᱨᱮ ᱠᱚᱲ ᱢᱮᱱᱟᱜᱼᱟ᱾ ᱪᱮᱫ ᱢᱮᱱᱟᱜᱼᱟ? ᱠᱚᱲ᱾ ᱠᱟᱹᱱᱦᱩᱭ ᱢᱮᱱ ᱜᱚᱫ ᱠᱮᱫᱟ, ᱠᱚᱲ ᱫᱚ ᱚᱠᱟ ᱞᱮᱠᱟᱱᱟ ᱛᱟᱛᱟ, ᱥᱮ ᱪᱮᱫ ᱞᱮᱠᱟᱱᱟ? ᱟᱫᱚ ᱛᱟᱛᱟ ᱛᱮᱫ ᱮ ᱢᱮᱱ ᱜᱚᱫ ᱠᱮᱫᱟ, ᱠᱚᱲ ᱫᱚ ᱟᱹᱰᱤ ᱞᱮᱠᱟᱱᱟᱜ ᱢᱮᱱᱟᱜᱼᱟ᱾ ᱟᱢ ᱚᱱᱮ ᱟᱜ ᱮᱢ ᱥᱟᱵ ᱟᱠᱟᱫ, ᱚᱱᱟ ᱨᱮᱦᱚᱸ ᱢᱤᱫ ᱞᱮᱠᱟᱱ ᱠᱚᱲ ᱢᱮᱱᱟᱜᱼᱟ᱾ ᱢᱟ ᱱᱟᱦᱟᱜ ᱛᱩᱧ ᱢᱮᱧ, ᱞᱟᱹᱭ ᱟᱢᱟᱹᱧ᱾ ᱟᱫᱚ ᱠᱟᱹᱱᱦᱩ ᱦᱚᱸ ᱟᱫᱚ ᱥᱟᱨ ᱡᱚᱲᱟᱣ ᱠᱟᱛᱮ ᱟᱜ ᱮ ᱦᱟᱵᱟᱜ ᱠᱮᱜᱼᱟ᱾ ᱩᱱ ᱡᱚᱦᱚᱜ ᱛᱟᱛᱟ ᱛᱮᱫ ᱮ ᱢᱮᱱ ᱜᱚᱫ ᱠᱮᱫᱟ, ᱚᱱᱮ ᱧᱮᱞ ᱢᱮ, ᱟᱜ ᱦᱚᱸ ᱟᱨ ᱯᱟᱹᱲᱪᱷᱟᱹ ᱦᱚᱸ ᱵᱟᱱᱟᱨ ᱞᱮᱵᱮᱫ ᱮᱱᱟ᱾ ᱦᱚᱸ, ᱱᱤᱛ ᱫᱚ ᱢᱟ ᱯᱟᱹᱲᱪᱷᱟᱹ ᱚᱨ ᱧᱚᱜ ᱠᱟᱛᱮ ᱟᱲᱟᱜ ᱜᱚᱫ ᱠᱟᱜ ᱢᱮ᱾ ᱠᱟᱹᱱᱦᱩᱭ ᱟᱲᱟᱜ ᱜᱚᱫ ᱠᱮᱫᱟ, ᱥᱟᱨ ᱦᱚᱸ ᱛᱩᱧ ᱜᱚᱫ ᱮᱱᱟ᱾ ᱛᱟᱛᱟ ᱛᱮᱫ ᱮ ᱢᱮᱱ ᱜᱚᱫ ᱠᱮᱫᱟ, ᱧᱮᱞ ᱠᱮᱜᱼᱟᱢ, ᱟᱜ ᱛᱮᱫ ᱟᱪᱠᱟ ᱯᱷᱮᱫ ᱨᱩᱣᱟᱹᱲ ᱮᱱᱟ᱾ ᱚᱱᱟᱛᱮ ᱯᱟᱹᱲᱪᱷᱟᱹ ᱫᱚ ᱛᱟᱹᱦᱩ ᱟᱡᱷᱟᱴ ᱛᱮ ᱯᱷᱮᱫ ᱮᱱᱟ᱾ ᱟᱫᱚ ᱠᱟᱹᱱᱦᱩ ᱢᱮᱱ ᱜᱚᱫ ᱠᱮᱫᱟ, ᱦᱚᱸ, ᱵᱩᱡᱽ ᱠᱮᱜᱼᱟᱹᱧ, ᱯᱷᱮᱫ ᱫᱚᱨ ᱛᱮᱜᱮ ᱥᱟᱨ ᱫᱚ ᱚᱱᱠᱟ ᱛᱩᱧ ᱜᱚᱫ ᱮᱱᱟ᱾ ᱛᱟᱛᱟ ᱛᱮᱫ ᱮ ᱢᱮᱱ ᱜᱚᱫ ᱠᱮᱫᱟ, ᱦᱳᱭ, ᱟᱜ ᱨᱮ ᱫᱚ ᱚᱱᱮ ᱚᱱᱠᱟᱱ ᱠᱚᱲ ᱠᱟᱱᱟ᱾ ᱰᱩᱞᱩᱝ ᱜᱟᱹᱰᱤ ᱨᱮᱫᱚ ᱵᱷᱮᱜᱟᱨ ᱞᱮᱠᱟᱱᱟᱜ ᱠᱟᱱᱟ᱾ ᱚᱱᱟ ᱨᱮᱭᱟᱜ ᱪᱟᱠ ᱠᱤᱱ ᱟᱹᱪᱩᱨ ᱦᱚᱪᱚᱭ ᱞᱟᱹᱜᱤᱫ ᱞᱮᱵᱮᱫᱟᱜ ᱢᱮᱱᱟᱜᱼᱟ᱾ ᱦᱮᱸ ᱥᱮ? ᱟᱜ ᱥᱟᱨ ᱫᱚ ᱪᱮᱫ ᱢᱮᱱᱟᱜᱼᱟ? ᱚᱨ ᱞᱮᱠᱷᱟᱱ, ᱟᱨ ᱰᱩᱞᱩᱝ ᱜᱟᱹᱰᱤ ᱨᱮᱫᱚ ᱞᱮᱵᱮᱫ ᱞᱮᱠᱷᱟᱱ, ᱡᱟᱦᱟᱸ ᱪᱟᱠ ᱛᱮ ᱫᱟᱹᱲ ᱫᱟᱭ᱾ ᱟᱫᱚ ᱚᱱᱮ ᱞᱮᱵᱮᱫ ᱟᱹᱪᱩᱨ ᱞᱮᱠᱷᱟᱱ ᱰᱩᱞᱩᱝ ᱜᱟᱹᱰᱤ ᱟᱡ ᱛᱮᱜᱮ ᱫᱟᱹᱲᱟ᱾ ᱠᱟᱹᱱᱦᱩᱭ ᱢᱮᱱ ᱜᱚᱫ ᱠᱮᱫᱟ, ᱦᱮᱸ, ᱚᱱᱟᱛᱮ ᱩᱱᱤ ᱦᱚᱲ ᱫᱚ ᱠᱟᱴᱟ ᱛᱮ ᱞᱟᱲᱟ ᱤᱫᱤ ᱠᱮᱫᱟ᱾ ᱛᱟᱛᱟ ᱛᱮᱫ ᱮ ᱢᱮᱱ ᱜᱚᱫ ᱠᱮᱫᱟ, ᱦᱳᱭ, ᱠᱚᱲ ᱫᱚ ᱚᱱᱮ ᱚᱱᱠᱟᱱᱟᱜ ᱟᱹᱰᱤ ᱠᱚᱲ ᱠᱚᱫᱚ, ᱟᱫᱚ ᱱᱤᱭᱟᱹ ᱠᱚᱫᱚ ᱠᱟᱹᱴᱤᱡ ᱢᱟᱪᱷᱟ ᱠᱚᱲ ᱠᱟᱱᱟ, ᱱᱚᱣᱟ ᱠᱷᱚᱱ ᱟᱨᱦᱚᱸ ᱟᱹᱰᱤ ᱢᱟᱨᱟᱝ ᱢᱟᱨᱟᱝ ᱠᱚᱲ ᱢᱮᱱᱟᱜᱼᱟ᱾ ᱢᱟᱨᱟᱝ ᱢᱟᱨᱟᱝ ᱜᱟᱹᱰᱤ ᱠᱚᱦᱚᱸ ᱵᱮᱱᱟᱜ ᱠᱟᱱᱟ᱾ ᱩᱰᱟᱹᱜ ᱜᱟᱹᱰᱤ ᱫᱚᱢ ᱧᱮᱞ ᱟᱠᱟᱫ ᱜᱮᱭᱟ ᱯᱟᱞᱮᱱ? ᱚᱠᱚᱭ ᱢᱮᱱᱮᱜᱼᱟ? ᱛᱟᱛᱟ ᱛᱮᱫ᱾ ᱟᱫᱚ ᱠᱟᱹᱱᱦᱩᱭ ᱢᱮᱱ ᱜᱚᱫ ᱠᱮᱫᱟ, ᱧᱮᱞ ᱟᱠᱟᱫ ᱜᱤᱭᱟᱹᱧ, ᱚᱠᱟ ᱚᱠᱟ ᱦᱤᱞᱳᱜ ᱫᱚ ᱪᱚᱴ ᱟᱵᱚ ᱟᱹᱛᱩ ᱛᱮ ᱩᱰᱟᱹᱣ ᱪᱟᱞᱟᱜᱼᱟ, ᱞᱚᱜᱚᱱ ᱜᱮ ᱵᱷᱚᱸ ᱵᱷᱚᱸ ᱥᱟᱰᱮ ᱤᱫᱤᱜᱼᱟ᱾ ᱛᱟᱛᱟ ᱛᱮᱫ ᱮ ᱢᱮᱱ ᱜᱚᱫ ᱠᱮᱫᱟ, ᱦᱳᱭ, ᱚᱱᱮ ᱚᱱᱠᱟᱱ ᱜᱟᱹᱰᱤ ᱠᱚᱦᱚᱸ ᱢᱮᱱᱟᱜᱼᱟ᱾ ᱦᱚᱲ ᱠᱚ ᱚᱱᱟᱨᱮ ᱠᱚ ᱫᱮᱡ ᱠᱟᱛᱮ ᱟᱹᱰᱤ ᱨᱟᱹᱥᱠᱟᱹ ᱠᱚ ᱦᱮᱡ ᱥᱮᱱᱚᱜᱼᱟ᱾ ᱚᱱᱟ ᱵᱷᱮᱜᱮᱫ ᱟᱨᱦᱚᱸ ᱠᱟᱹᱢᱤ ᱠᱚ ᱦᱚᱸ ᱢᱮᱱᱟᱜᱼᱟ᱾ ᱞᱤᱡᱟᱹᱫ ᱠᱚ ᱛᱮᱧᱚᱜ ᱠᱟᱱᱟ, ᱫᱚᱛᱚ ᱠᱚ ᱨᱚᱜᱚᱜ ᱠᱟᱱᱟ, ᱠᱩᱧ ᱫᱟᱜ ᱠᱚ ᱥᱚᱨᱯᱚᱫ ᱨᱟᱠᱟᱵᱮᱜᱼᱟ, ᱥᱮ ᱥᱚᱨᱯᱚᱫ ᱨᱟᱠᱟᱵᱚᱜ ᱠᱟᱱᱟ᱾ ᱠᱟᱹᱱᱦᱩᱭ ᱢᱮᱱ ᱜᱚᱫ ᱠᱮᱫᱟ, ᱦᱮᱸ, ᱚᱱᱠᱟ ᱦᱚᱸ ᱠᱟᱹᱢᱤ ᱠᱟᱱᱟ᱾ ᱛᱟᱛᱟ ᱛᱮᱫ ᱮ ᱢᱮᱱ ᱜᱚᱫ ᱠᱮᱫᱟ, ᱦᱳᱭ, ᱟᱨᱦᱚᱸ ᱚᱱᱮ ᱟᱹᱰᱤ ᱞᱮᱠᱟᱱ ᱠᱚᱬ ᱠᱚ ᱵᱮᱱᱟᱣ ᱡᱩᱛ ᱟᱠᱟᱫᱟ᱾ ᱚᱱᱠᱟᱱ ᱵᱩᱫᱽᱫᱷᱤ ᱠᱚ ᱧᱟᱢ ᱞᱟᱹᱜᱤᱫ ᱜᱮ ᱜᱤᱫᱽᱨᱟᱹ ᱠᱷᱚᱱ ᱚᱱᱠᱟ ᱠᱚ ᱚᱞᱚᱜ ᱠᱟᱱᱟ᱾ ᱵᱩᱫᱽᱫᱷᱤ ᱧᱟᱢ ᱠᱟᱛᱮ ᱫᱚ ᱩᱱᱤ ᱦᱚᱸ ᱱᱟᱦᱟᱜ ᱚᱱᱠᱟᱱ ᱠᱚᱬ ᱠᱚᱭ ᱵᱮᱱᱟᱣᱟ᱾ ᱚᱱᱟᱛᱮ ᱠᱟᱹᱢᱤᱭᱟᱭ, ᱟᱫᱚ ᱱᱟᱦᱟᱜ ᱠᱚ ᱱᱟᱯᱟᱭ ᱠᱚᱜᱼᱟ, ᱚᱱᱟ ᱞᱟᱹᱜᱤᱫ ᱜᱮᱠᱚ ᱚᱞᱚᱜᱼᱟ᱾ ᱠᱟᱹᱱᱦᱩᱭ ᱢᱮᱱ ᱜᱚᱫ ᱠᱮᱫᱟ, ᱮ ᱛᱟᱛᱟ, ᱮᱱᱫᱚ ᱤᱧ ᱦᱚᱧ ᱚᱞᱚᱜ ᱜᱮᱭᱟ, ᱟᱥᱲᱟ ᱛᱮ ᱤᱫᱤ ᱠᱟᱹᱧ ᱢᱮ᱾ ᱱᱚᱣᱟ ᱫᱚ ᱚᱠᱚᱭᱮ ᱚᱞ ᱟᱠᱟᱫᱟ? ᱥᱤᱧ ᱪᱟᱸᱫᱚ ᱯᱟᱹᱨᱥᱤ ᱯᱚᱦᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱴᱷᱤᱠ ᱜᱮᱭᱟ, ᱛᱚᱵᱮ ᱱᱚᱣᱟ ᱠᱚ ᱴᱷᱮᱱ ᱠᱩᱠᱞᱤ ᱱᱚᱝᱠᱟ ᱦᱤᱡᱩᱜ ᱜᱮᱭᱟ᱾ 1 ᱱᱚᱢᱵᱚᱨ ᱡᱩᱫᱤ ᱠᱚᱥᱪᱮᱱ ᱛᱟᱦᱮᱱᱟ, ᱪᱮᱫᱟᱜ ᱠᱚ ᱚᱞᱚᱜᱼᱟ? ᱢᱟᱥᱮ ᱢᱮᱱ ᱯᱮ, ᱪᱮᱫᱟᱜ ᱠᱚ ᱚᱞᱚᱜᱼᱟ? ᱚᱞᱚᱜ ᱟᱠᱚ, ᱪᱮᱫᱚᱜ ᱟᱠᱚ, ᱠᱟᱛᱷᱟ ᱠᱚᱠᱚ ᱪᱮᱫᱟ, ᱥᱮᱨᱮᱧ ᱫᱩᱨᱟᱝ ᱠᱚᱠᱚ ᱪᱮᱫᱟ, ᱵᱩᱫᱽᱫᱷᱤ ᱫᱤᱥᱟᱹ ᱥᱟᱨᱥᱟᱜᱼᱟ, ᱚᱱᱠᱟᱜᱮ ᱟᱨᱦᱚᱸ ᱱᱟᱣᱟ ᱱᱟᱣᱟ ᱫᱟᱲᱮ, ᱱᱟᱣᱟ ᱱᱟᱣᱟ ᱠᱟᱹᱢᱤ ᱫᱟᱲᱮᱭᱟᱜᱼᱟ, ᱦᱮᱸ ᱥᱮ? ᱴᱷᱤᱠ ᱜᱮᱭᱟ᱾ ᱤᱱᱟᱹ ᱯᱚᱨᱮ 2 ᱱᱚᱢᱵᱚᱨ ᱡᱩᱫᱤ ᱞᱟᱹᱭᱟ, ᱵᱩᱫᱽᱫᱷᱤ ᱫᱚ ᱪᱮᱫ ᱠᱟᱱᱟ? ᱢᱟᱥᱮ ᱞᱟᱹᱭ ᱯᱮ᱾ ᱵᱩᱫᱽᱫᱷᱤ ᱫᱚ ᱢᱤᱫ ᱞᱮᱠᱟᱱ ᱫᱟᱲᱮ ᱠᱟᱱᱟ, ᱦᱮᱸ ᱥᱮ? ᱡᱮᱢᱚᱱ ᱢᱟᱨᱟᱝ ᱢᱟᱨᱟᱝ ᱠᱟᱹᱢᱤ ᱠᱚ ᱜᱟᱱ ᱦᱚᱪᱚ ᱨᱮᱭᱟᱜ ᱥᱮ ᱱᱟᱯᱟᱭ ᱛᱮ ᱠᱟᱹᱢᱤ ᱠᱚ ᱥᱟᱨ ᱥᱟᱹᱜᱩᱱ ᱦᱚᱪᱚ ᱨᱮᱭᱟᱜ ᱵᱩᱫᱽᱫᱷᱤ ᱫᱤᱥᱟᱹ ᱦᱤᱡᱩᱜᱼᱟ᱾ ᱚᱱᱠᱟᱜᱮ 3 ᱱᱚᱢᱵᱚᱨ ᱡᱩᱫᱤ ᱚᱱᱠᱟ ᱠᱚᱥᱪᱮᱱ ᱠᱩᱠᱞᱤ ᱦᱤᱡᱩᱜᱼᱟ, ᱠᱚᱬ ᱫᱚ ᱪᱮᱫ ᱠᱟᱱᱟ? ᱢᱮᱱ ᱯᱮ᱾ ᱠᱚᱬ ᱫᱚ ᱢᱤᱫ ᱨᱚᱠᱚᱢ ᱫᱟᱲᱮ ᱠᱟᱱᱟ, ᱡᱟᱦᱟᱸ ᱡᱮᱢᱚᱱ ᱧᱮᱞ ᱠᱮᱜᱼᱟ ᱵᱚ ᱱᱚᱣᱟ ᱠᱟᱹᱦᱱᱤ ᱦᱚᱛᱮᱡ ᱛᱮ, ᱟᱜᱼᱥᱟᱨ ᱨᱮ ᱢᱤᱫ ᱨᱚᱠᱚᱢ ᱠᱚᱬ ᱢᱮᱱᱟᱜᱼᱟ, ᱚᱨ ᱞᱮᱠᱷᱟᱱ ᱜᱮ ᱪᱟᱞᱟᱜ ᱠᱟᱱᱟ᱾ ᱰᱩᱞᱩᱝ ᱜᱟᱹᱰᱤ ᱨᱮ ᱢᱤᱫ ᱨᱚᱠᱚᱢ ᱠᱚᱬ ᱢᱮᱱᱟᱜᱼᱟ, ᱞᱮᱵᱮᱫ ᱞᱮᱠᱷᱟᱱ ᱪᱟᱠ ᱫᱟᱨᱟᱭ ᱛᱮ ᱫᱟᱹᱲᱮᱜᱼᱟ᱾ ᱚᱱᱠᱟᱜᱮ ᱩᱰᱟᱹᱜ ᱜᱟᱹᱰᱤ ᱨᱮᱦᱚᱸ ᱚᱱᱠᱟᱱᱟᱜ ᱠᱚᱬ ᱢᱮᱱᱟᱜ ᱟᱠᱟᱫᱼᱟ, ᱡᱮᱢᱚᱱ ᱟᱡ ᱛᱮᱜᱮ ᱩᱰᱟᱹᱣ ᱪᱟᱞᱟᱜ ᱠᱟᱱᱟ, ᱦᱮᱸ ᱥᱮ? ᱚᱱᱠᱟᱜᱮ ᱛᱚᱵᱮ ᱢᱮᱱ ᱯᱮ, ᱡᱩᱫᱤ ᱞᱟᱹᱭᱟ ᱠᱟᱹᱱᱦᱩᱣᱟᱜ ᱠᱟᱛᱷᱟ ᱚᱞ ᱢᱮ, ᱛᱟᱦᱚᱞᱮ ᱠᱟᱹᱱᱦᱩᱣᱟᱜ ᱠᱟᱛᱷᱟ ᱪᱮᱫ ᱞᱮᱠᱟ ᱵᱚ ᱚᱞᱟ? ᱠᱟᱹᱱᱦᱩᱣᱟᱜ ᱠᱟᱛᱷᱟ ᱫᱚ ᱱᱚᱝᱠᱟ ᱵᱚ ᱚᱞᱟ, ᱠᱟᱹᱱᱦᱩ ᱫᱚ ᱟᱡ ᱛᱟᱛᱟ ᱥᱟᱞᱟᱜ ᱰᱟᱹᱝᱨᱤ ᱜᱩᱯᱤᱭᱟᱭ, ᱦᱮᱸ ᱥᱮ? ᱩᱱᱤ ᱫᱚ ᱰᱟᱦᱟᱨ ᱟᱲᱮ ᱨᱮ ᱫᱩᱲᱩᱵ ᱞᱮᱱᱟ ᱢᱤᱫ ᱫᱤᱱ, ᱥᱠᱩᱞ ᱜᱤᱫᱽᱨᱟᱹ ᱠᱚ ᱪᱟᱞᱟᱜ ᱠᱟᱱ ᱛᱟᱦᱮᱱᱟ, ᱟᱫᱚᱭ ᱠᱩᱞᱤᱭᱮ ᱠᱟᱱᱟ, ᱮ ᱛᱟᱛᱟ, ᱟᱫᱚ ᱪᱮᱫᱟᱜ ᱠᱚ ᱚᱞᱚᱜᱼᱟ? ᱟᱫᱚ ᱚᱱᱮ ᱚᱱᱠᱟᱱᱟᱜ ᱠᱟᱹᱦᱱᱤ ᱠᱚᱭ ᱞᱟᱹᱭ ᱟᱫᱮᱭᱟ, ᱠᱟᱛᱷᱟ ᱠᱚᱭ ᱞᱟᱹᱭᱟᱭ ᱠᱟᱱᱟ ᱡᱮ ᱚᱞᱚᱜ ᱟᱠᱚ, ᱥᱮᱨᱮᱧ ᱟᱠᱚ, ᱠᱟᱛᱷᱟ ᱠᱚ ᱪᱮᱫᱟ, ᱵᱩᱫᱽᱫᱷᱤ ᱫᱤᱥᱟᱹ ᱥᱟᱨᱥᱟᱜᱼᱟ, ᱱᱟᱣᱟ ᱱᱟᱣᱟ ᱟᱭᱢᱟ ᱟᱭᱢᱟ ᱠᱟᱹᱢᱤ ᱨᱮᱱᱟᱜ ᱫᱟᱲᱮ ᱦᱮᱡ ᱟᱢᱟ, ᱵᱩᱫᱽᱫᱷᱤ ᱫᱤᱥᱟᱹ ᱦᱮᱡ ᱟᱢᱟ, ᱠᱚᱬ ᱠᱚᱢ ᱵᱮᱱᱟᱣ ᱫᱟᱲᱮᱭᱟᱜᱼᱟ, ᱡᱟᱦᱟᱱᱟᱜ ᱠᱟᱹᱢᱤ ᱠᱚ ᱥᱟᱨ ᱥᱟᱹᱜᱩᱱ ᱦᱚᱪᱚᱭᱟ᱾ ᱟᱫᱚ ᱚᱱᱠᱟ ᱚᱱᱠᱟ ᱵᱩᱡᱷᱟᱹᱣ ᱠᱮᱫᱮᱭᱟ᱾ ᱟᱫᱚ ᱠᱟᱹᱱᱦᱩ ᱦᱚᱸᱭ ᱢᱮᱱ ᱠᱮᱫᱟ, ᱮᱛᱮ ᱛᱟᱛᱟ, ᱟᱫᱚ ᱤᱧ ᱦᱚᱸ ᱟᱥᱲᱟ ᱛᱮ ᱤᱫᱤ ᱠᱟᱹᱧ ᱢᱮ, ᱤᱧ ᱦᱚᱸᱧ ᱚᱞᱚᱜᱼᱟ, ᱦᱮᱸ ᱥᱮ? ᱱᱚᱣᱟ ᱜᱮ᱾ ᱛᱚᱵᱮ ᱪᱚᱞᱚ, ᱟᱭᱢᱟ ᱠᱚ, ᱡᱚᱛᱚ ᱜᱮ ᱟᱭᱢᱟ ᱥᱟᱨᱦᱟᱣ ᱥᱟᱱᱟᱢ ᱠᱚ ᱮᱦᱚᱵ ᱠᱷᱚᱱ ᱢᱩᱪᱟᱹᱫ ᱦᱟᱹᱵᱤᱡ ᱵᱷᱤᱰᱤᱭᱳ ᱧᱮᱞ ᱞᱟᱹᱜᱤᱫ᱾ ᱛᱚᱵᱮ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ, ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢᱟ᱾ ᱡᱚᱦᱟᱨ᱾